ᱡᱚᱦᱟᱨ᱾ ᱛᱮᱦᱮᱧ ᱫᱚ ᱟᱞᱟᱠᱟᱜ ᱛᱮᱞᱟ ᱨᱩᱣᱟᱹᱲ ᱪᱤᱴᱷᱤ ᱵᱚᱱ ᱯᱟᱲᱦᱟᱣᱟ᱾ ᱛᱤᱱᱟᱹᱜ ᱫᱤᱱ ᱢᱟᱲᱟᱝ ᱨᱮ ᱟᱞᱟᱠ ᱴᱷᱮᱱ ᱢᱤᱫᱴᱟᱝ ᱪᱤᱴᱷᱤ ᱥᱮᱴᱮᱨ ᱞᱮᱱᱟ᱾ ᱚᱱᱟ ᱪᱤᱴᱷᱤ ᱨᱮᱱᱟᱜ ᱛᱮᱞᱟ ᱨᱩᱣᱟᱹᱲ ᱨᱮ ᱟᱞᱟᱠ ᱟᱡᱟᱜ ᱢᱚᱱᱮᱨ ᱠᱟᱛᱷᱟ ᱚᱠᱟ ᱞᱮᱠᱟᱭ ᱚᱞ ᱥᱚᱫᱚᱨ ᱟᱠᱟᱫᱟ, ᱚᱱᱟ ᱜᱮᱵᱚᱱ ᱯᱟᱲᱦᱟᱣᱟ᱾ ᱛᱚᱵᱮ ᱫᱮᱞᱟ ᱥᱟᱱᱟᱢ ᱠᱚᱛᱮ ᱱᱚᱣᱟ ᱪᱤᱴᱷᱤ ᱨᱮᱱᱟᱜ ᱛᱮᱞᱟ ᱵᱚᱱ ᱟᱸᱡᱚᱢ ᱥᱟᱸᱜᱮ ᱢᱟ᱾ ᱛᱚᱱᱚᱞ, ᱯᱩᱭᱞᱩ ᱨᱮ ᱨᱟᱲᱟᱭ ᱢᱮ ᱨᱮᱫ ᱯᱚᱴᱚᱢ, ᱯᱟᱲᱦᱟᱣ ᱢᱮ ᱟᱢᱟᱜ ᱵᱷᱮᱡᱟ ᱵᱮᱣᱨᱟ ᱨᱮᱱᱟᱜ ᱛᱮᱞᱟ ᱨᱩᱣᱟᱹᱲ᱾ ᱵᱤᱞᱚᱢ ᱛᱮ ᱨᱮᱦᱚᱸ ᱛᱮᱞᱟᱧ ᱮᱢᱟᱢ ᱠᱟᱱᱟ, ᱟᱨ ᱱᱚᱣᱟ ᱵᱤᱞᱚᱢ ᱞᱟᱹᱜᱤᱫ ᱤᱠᱟᱹ ᱦᱚᱸᱧ ᱠᱷᱚᱡᱚᱜ ᱠᱟᱱᱟ᱾ ᱵᱟᱹᱧ ᱵᱟᱰᱟᱭᱟ ᱚᱠᱟ ᱞᱮᱠᱟ ᱢᱮᱱᱟᱜ ᱢᱮᱭᱟ ᱛᱚᱱᱚᱞ, ᱮᱱᱦᱚᱸ ᱱᱚᱣᱟ ᱥᱟᱺᱜᱤᱧ ᱫᱤᱥᱚᱢ ᱠᱷᱚᱱᱟᱜ ᱤᱧᱟᱹᱜ ᱡᱤᱣᱤ ᱯᱮᱨᱮᱡ ᱟᱸᱥ ᱛᱤᱧ ᱯᱟᱞᱮᱱᱮᱢ ᱱᱟᱯᱟᱭ ᱜᱮᱭᱟ᱾ ᱚᱞ ᱠᱟᱛᱷᱟ ᱛᱮᱢ ᱥᱚᱫᱚᱨ ᱟᱹᱫᱤᱧᱟ ᱟᱢᱟᱜ ᱦᱩᱰᱩᱜ ᱢᱚᱱᱮ ᱨᱮᱱᱟᱜ ᱩᱭᱦᱟᱹᱨ᱾ ᱱᱚᱱᱚᱞ ᱜᱟᱨ ᱛᱮᱢ ᱜᱟᱨ ᱜᱟᱫᱽᱞᱮ ᱠᱟᱫᱼᱟ ᱟᱢᱟᱜ ᱟᱹᱲᱤᱥ ᱩᱥᱟᱹᱫ ᱢᱚᱠᱚᱧ ᱟᱹᱛᱨᱩᱧ ᱛᱟᱦᱮᱸ ᱠᱟᱱᱟ ᱡᱟᱦᱟᱸ ᱛᱤᱱᱟᱹᱜ ᱩᱱᱟᱹᱜ᱾ ᱞᱟᱪᱷᱟ ᱵᱟᱹᱭᱦᱟᱹᱲ ᱨᱮᱢ ᱵᱚᱦᱮᱡ ᱠᱟᱫᱟ ᱱᱚᱱᱚᱞ ᱛᱮ ᱞᱤᱸᱡᱤᱭᱮᱱᱟ ᱞᱮᱜ ᱞᱮᱜ ᱞᱟᱞᱮ ᱪᱟᱯᱮ᱾ ᱥᱟᱰᱮ ᱞᱮᱱᱟ ᱱᱚᱱᱚᱞ ᱡᱷᱚᱨᱚᱱ ᱨᱮᱱᱟᱜ ᱡᱷᱟᱨᱱᱟ ᱛᱮ᱾ ᱛᱚᱵᱮ ᱥᱟᱨᱮᱡ ᱠᱟᱫᱟᱢ ᱚᱞ ᱫᱚ, ᱧᱟᱯᱟᱢ ᱴᱷᱟᱶ ᱫᱚ ᱚᱠᱟᱨᱮ ᱛᱤᱥᱚᱜ? ᱚᱱᱟ ᱞᱟᱹᱜᱤᱫ ᱟᱭᱢᱟ ᱟᱭᱢᱟ ᱥᱟᱨᱦᱟᱣ᱾ ᱩᱱᱩᱢ ᱞᱤᱱᱟᱹᱧ ᱛᱤᱱᱟᱹᱜ ᱜᱷᱟᱹᱲᱤᱡ ᱩᱰᱩᱡ ᱰᱩᱵᱩᱡ ᱟᱢᱟᱜ ᱵᱷᱮᱡᱟ ᱟᱠᱟᱫ ᱵᱮᱣᱨᱟ ᱨᱮ᱾ ᱚᱫᱟ ᱚᱞᱟᱦᱮᱫ ᱢᱚᱱᱮ ᱦᱟᱣᱮᱫᱟᱹᱧ ᱪᱤᱠᱟᱹᱨᱮ? ᱟᱹᱲᱤᱥ ᱛᱟᱢ ᱥᱟᱺᱜᱤᱧ ᱥᱟᱦᱟ ᱪᱷᱤᱸᱰᱟᱹᱣ ᱢᱮ, ᱢᱚᱱᱮᱛᱮ ᱡᱤᱣᱤ ᱢᱚᱱᱮᱨᱮ ᱟᱯᱱᱟᱨ ᱠᱟᱹᱧ ᱢᱮ᱾ ᱟᱢᱟᱜ ᱢᱚᱱᱮᱨ ᱟᱹᱨᱥᱤ ᱨᱮ ᱠᱚᱭᱚᱜ ᱢᱮ, ᱧᱮᱞᱤᱧᱟᱢ ᱯᱟᱹᱦᱤᱞ ᱞᱮᱠᱟᱜᱮ ᱢᱤᱱᱟᱹᱧᱟ ᱱᱤᱛᱦᱚᱸ᱾ ᱥᱤᱧ ᱪᱟᱸᱫᱚ ᱛᱟᱨᱟᱥ ᱪᱟᱪᱳ ᱪᱟᱪᱳ ᱛᱮᱭ ᱟᱨᱥᱟᱞ ᱤᱫᱤᱭᱮᱫᱟ ᱢᱟᱨᱥᱟᱞ᱾ ᱵᱩᱨᱩ ᱫᱟᱱᱟᱝ ᱨᱮ ᱫᱟᱱᱟᱝ ᱥᱟᱶᱛᱮ ᱧᱤᱫᱟᱹ ᱨᱟᱱᱤ ᱧᱩᱛ ᱟᱧᱪᱟᱨᱮ ᱰᱷᱟᱞ᱾ ᱚᱱᱢᱟᱱ ᱢᱮ ᱚᱱᱚᱞ, ᱚᱱᱟᱜᱮ ᱤᱧᱟᱹᱜ ᱦᱮᱢᱟᱞ ᱟᱧᱪᱟᱨ ᱩᱢᱩᱞ᱾ ᱢᱟᱜᱽ ᱦᱚᱭ ᱨᱮᱭ ᱢᱟᱹᱨᱩᱲ ᱫᱟᱨᱮ ᱥᱟᱠᱟᱢ, ᱛᱟᱺᱜᱤ ᱨᱮ ᱢᱤᱱᱟᱹᱧᱟ ᱯᱷᱟᱹᱜᱩᱱ ᱞᱟᱹᱜᱤᱫ᱾ ᱥᱟᱜᱮᱱ ᱥᱟᱡᱟᱣ ᱨᱩᱣᱟᱹᱲᱟᱭ ᱱᱟᱣᱟ ᱥᱟᱜᱮᱱ ᱥᱟᱠᱟᱢ, ᱥᱟᱡᱽ ᱥᱟᱡᱟᱣ ᱰᱟᱹᱨ ᱰᱟᱹᱨ ᱨᱮ, ᱯᱮᱨᱮᱡᱟᱭ ᱫᱟᱨᱮ ᱫᱟᱨᱮ ᱨᱮ ᱱᱟᱱᱟ ᱦᱩᱱᱟᱹᱨ ᱵᱟᱦᱟ ᱵᱟᱨᱚ ᱵᱚᱨᱚᱱ ᱛᱮ᱾ ᱡᱩᱣᱟᱹᱱ ᱵᱮᱲᱟ ᱨᱮᱱᱟᱜ ᱠᱩᱠᱢᱩ ᱡᱤᱞᱤᱧ, ᱛᱟᱲᱟᱢ ᱦᱚᱨ ᱫᱮᱞᱟᱝ ᱥᱟᱹᱜᱩᱱ, ᱯᱷᱟᱹᱜᱩᱱ ᱨᱮᱱᱟᱜ ᱟᱦᱞᱟ ᱛᱟᱨᱟᱥ ᱥᱟᱶᱛᱮ᱾ ᱫᱩᱞᱟᱹᱲ ᱜᱟᱵᱟᱱ ᱜᱟᱵᱮ ᱨᱟᱦᱟ ᱛᱮᱞᱟᱝ ᱥᱮᱨᱮᱧ, ᱫᱩᱞᱟᱹᱲ ᱟᱠᱷᱲᱟ ᱛᱮᱞᱟᱝ ᱥᱚᱵᱷᱟᱭ, ᱫᱩᱞᱟᱹᱲ ᱵᱚᱸᱜᱟ ᱵᱩᱨᱩ ᱥᱟᱹᱠᱷᱤ ᱠᱟᱛᱮ ᱯᱟᱱᱛᱮ ᱧᱟᱢᱟᱞᱟᱝ ᱫᱩᱞᱟᱹᱲ ᱥᱩᱛᱟᱹᱢ ᱠᱷᱤᱞ᱾ ᱠᱟᱛᱷᱟ ᱥᱟᱨᱥᱟᱣ ᱮᱱᱟ, ᱚᱞ ᱦᱚᱸ ᱛᱤᱭᱟᱹᱨ ᱡᱷᱟᱹᱞᱮᱱ᱾ ᱛᱟᱺᱜᱤᱧ ᱛᱟᱦᱮᱱᱟ ᱟᱢ ᱥᱟᱶ ᱧᱟᱯᱟᱢ ᱞᱟᱹᱜᱤᱫ᱾ ᱟᱸᱥ ᱢᱚᱱᱮ ᱨᱮ ᱢᱮᱱᱟᱜ ᱜᱮᱭᱟ, ᱟᱢᱮᱢ ᱫᱮᱞᱟᱧ ᱠᱷᱟᱱ᱾ ᱩᱭᱦᱟᱹᱨ ᱟᱸᱥ ᱦᱚᱸ ᱤᱧᱟᱹᱜ ᱮᱲᱮ ᱜᱮᱭᱟ, ᱱᱚᱣᱟ ᱦᱚᱸᱧ ᱵᱟᱰᱟᱭ ᱜᱮᱭᱟ᱾ ᱟᱢᱟᱜ ᱵᱮᱣᱨᱟ ᱨᱮᱱᱟᱜ ᱚᱞᱛᱮ ᱤᱧᱟᱹᱜ ᱡᱚᱨᱚᱜ ᱡᱚᱵᱮ ᱡᱟᱨᱠᱟᱣ ᱢᱚᱱᱮ ᱴᱷᱚᱱᱚᱠ ᱨᱩᱣᱟᱹᱲᱟᱹᱧ ᱛᱤᱥᱚᱜ᱾ ᱢᱩᱪᱟᱹᱫ ᱨᱮ ᱤᱧ ᱜᱮ ᱟᱞᱟᱠ ᱡᱟᱹᱲᱤ, ᱟᱢᱟᱜ ᱫᱩᱞᱟᱹᱲ ᱧᱩᱛᱩᱢ ᱟᱞᱟᱠ᱾ ᱡᱚᱦᱟᱨ᱾